ᱥᱟᱱᱟᱢ ᱠᱚᱜᱮ ᱡᱚᱦᱟᱨ᱾ ᱱᱚᱣᱟ ᱵᱞᱚᱜᱥ ᱚᱯᱷ ᱞᱩᱵᱤ ᱵᱷᱟᱭ ᱪᱮᱱᱮᱞ ᱨᱮ ᱡᱚᱛᱚ ᱦᱚᱲ ᱜᱮ ᱥᱟᱹᱜᱩᱱ ᱫᱟᱨᱟᱢ᱾ ᱟᱥᱟᱭᱟᱹᱧ ᱡᱚᱛᱚ ᱦᱚᱲ ᱱᱟᱯᱟᱭ ᱜᱮ ᱢᱮᱱᱟᱜ ᱯᱮᱭᱟ᱾ ᱡᱚᱫᱤᱭᱳ ᱱᱩᱱᱟᱹᱜ ᱥᱤᱛᱩᱝ ᱨᱮ ᱱᱟᱯᱟᱭ ᱛᱟᱦᱮᱸ ᱨᱮᱱᱟᱜ ᱠᱟᱛᱷᱟ ᱵᱟᱝ ᱠᱟᱱᱟ, ᱠᱟᱨᱚᱱ ᱤᱧ ᱜᱮ ᱟᱹᱰᱤ ᱵᱟᱡᱮ ᱢᱤᱱᱟᱹᱧᱟ᱾ ᱱᱩᱱᱟᱹᱜ ᱥᱤᱛᱩᱝ ᱵᱟᱹᱧ ᱥᱟᱦᱟᱣ ᱫᱟᱲᱮᱭᱟᱜᱼᱟ, ᱫᱚᱢᱮ ᱵᱚᱦᱚᱜ ᱟᱹᱪᱩᱨᱚᱜ ᱛᱤᱧᱟ, ᱵᱚᱦᱚᱜ ᱦᱟᱹᱥᱩᱧᱟ᱾ ᱛᱚ ᱚᱱᱟᱜᱮ ᱦᱩᱭᱩᱜ ᱠᱟᱱᱟ, ᱵᱚᱦᱚᱜ ᱠᱚ ᱢᱟᱡᱷᱮ ᱢᱚᱫᱽᱫᱷᱮ ᱟᱹᱪᱩᱨ ᱵᱟᱲᱟᱜ ᱠᱟᱱ ᱛᱤᱧᱟ, ᱦᱟᱹᱥᱩ ᱵᱟᱲᱟᱧ ᱠᱟᱱᱟ᱾ ᱛᱚ ᱡᱟᱜᱮ, ᱛᱮᱦᱮᱧ ᱫᱚ ᱠᱳᱱᱳ ᱵᱞᱚᱜ ᱠᱟᱛᱮ ᱫᱚ ᱵᱟᱹᱧ ᱦᱮᱡ ᱠᱟᱱᱟ᱾ ᱛᱮᱦᱮᱧ ᱫᱚ ᱢᱤᱫᱴᱟᱝ ᱥᱴᱳᱨᱤ, ᱟᱨ ᱥᱴᱳᱨᱤ ᱜᱮ ᱞᱟᱹᱭ ᱜᱟᱱᱚᱜᱼᱟ, ᱠᱟᱨᱚᱱ ᱚᱱᱚᱬᱦᱮ ᱢᱟ ᱪᱷᱚᱱᱫᱚ ᱠᱚ ᱢᱤᱞᱟᱹᱣ ᱛᱟᱦᱮᱱᱟ ᱥᱮ, ᱟᱹᱰᱤ ᱪᱮᱨᱦᱟ ᱚᱱᱟ ᱫᱚ᱾ ᱟᱫᱚ ᱚᱱᱠᱟ ᱫᱚ ᱪᱮᱫ ᱦᱚᱸ ᱵᱟᱝ ᱠᱟᱱᱟ, ᱥᱴᱳᱨᱤ ᱠᱟᱱ ᱜᱮᱭᱟ᱾ ᱛᱚ ᱚᱱᱟᱜᱮ ᱟᱯᱮ ᱥᱟᱞᱟᱜ ᱤᱧ ᱥᱮᱭᱟᱨ ᱞᱟᱹᱜᱤᱫ ᱤᱧ᱾ ᱟᱨ ᱱᱚᱣᱟ ᱫᱚ ᱟᱞᱮ ᱡᱟᱦᱟᱸ ᱛᱤᱱᱟᱹᱜ ᱤᱧ ᱨᱮᱱ ᱜᱟᱛᱮ ᱠᱚ ᱢᱮᱱᱟᱜ ᱠᱚᱣᱟ ᱟᱨᱠᱤ, ᱡᱟᱦᱟᱸ ᱠᱚ ᱢᱤᱫ ᱥᱟᱶᱛᱮ ᱞᱮ ᱛᱟᱦᱮᱱᱟᱞᱮ, ᱩᱱᱠᱩ ᱠᱚᱜᱮ ᱜᱚᱲᱚ ᱜᱚᱯᱚᱲᱚ ᱠᱟᱛᱮ ᱞᱮ ᱚᱞ ᱠᱟᱫᱟ᱾ ᱚᱞ ᱵᱚᱞᱛᱮ ᱪᱮᱫ, ᱮᱢᱱᱤ ᱠᱷᱮᱞ ᱠᱷᱮᱞ ᱞᱮ ᱚᱞᱮᱫ ᱛᱟᱦᱮᱸᱫ ᱞᱮ, ᱛᱚ ᱜᱚᱞᱯᱚ ᱜᱚᱞᱯᱚ ᱚᱱᱠᱟ ᱠᱟᱛᱮ ᱞᱮ ᱚᱞ ᱠᱟᱫᱟᱞᱮ᱾ ᱛᱚ ᱚᱱᱟᱜᱮ ᱟᱯᱮ ᱥᱟᱞᱟᱜ ᱤᱧ ᱥᱮᱭᱟᱨ ᱮᱫᱟ᱾ ᱟᱨ ᱵᱷᱟᱜᱮ ᱦᱩᱭ ᱠᱟᱱᱟ ᱥᱮ ᱵᱟᱹᱲᱤᱡ ᱦᱩᱭ ᱠᱟᱱᱟ, ᱚᱱᱟ ᱢᱟ ᱟᱯᱮ ᱜᱮᱯᱮ ᱞᱟᱹᱭᱟ᱾ ᱚᱱᱟ ᱦᱚᱛᱮᱡ ᱛᱮ ᱯᱩᱨᱟᱹᱴᱟ ᱟᱸᱡᱚᱢ ᱯᱮ, ᱵᱟᱠᱷᱟᱱ ᱪᱤᱠᱟᱹ ᱛᱮᱯᱮ ᱞᱟᱹᱭᱟᱹᱧᱟ ᱵᱷᱟᱜᱮ ᱦᱩᱭ ᱠᱟᱱᱟ ᱥᱮ ᱵᱟᱹᱲᱤᱡ ᱦᱩᱭ ᱠᱟᱱᱟ? ᱛᱚ ᱪᱚᱞᱚ ᱛᱟᱦᱞᱮ ᱮᱛᱚᱦᱚᱵ ᱞᱮᱜᱮ ᱵᱚᱱ᱾ ᱱᱚᱣᱟ ᱥᱴᱳᱨᱤ ᱨᱮᱱᱟᱜ ᱧᱩᱛᱩᱢ ᱫᱚ ᱦᱩᱭᱩᱜ ᱠᱟᱱᱟ, ᱥᱟᱹᱨᱤ ᱜᱮ ᱠᱤ ᱟᱹᱰᱤ ᱟᱞᱜᱟ ᱛᱟᱦᱮᱸ ᱠᱟᱱᱟ ᱵᱟᱯᱟᱜᱚᱜ? ᱛᱮᱦᱮᱧ ᱠᱷᱚᱱ ᱠᱤᱪᱷᱩ ᱪᱟᱸᱫᱚ ᱯᱚᱨᱮ ᱢᱤᱫᱴᱟᱝ ᱢᱟᱸᱡᱟᱱ ᱵᱮᱲᱟ ᱜᱟᱛᱮ ᱠᱚ ᱥᱟᱶ ᱪᱟ ᱧᱩ ᱚᱠᱛᱚ ᱡᱩᱫᱤ ᱡᱟᱦᱟᱸᱭ ᱠᱚ ᱠᱩᱞᱤᱧᱟ, "ᱮᱭ, ᱟᱹᱵᱤᱱᱟᱜ ᱵᱨᱮᱠᱟᱯ ᱫᱚ ᱪᱮᱫ ᱠᱷᱟᱹᱛᱤᱨ ᱛᱮ ᱦᱩᱭ ᱞᱮᱱᱟ?" ᱩᱱᱠᱩᱣᱟᱜ ᱠᱟᱛᱷᱟ ᱟᱸᱡᱚᱢ ᱠᱟᱛᱮ ᱢᱤᱫᱴᱟᱝ ᱡᱷᱟᱹᱞ ᱧᱚᱜ ᱥᱟᱦᱮᱫ ᱠᱟᱛᱮ ᱫᱩᱲᱩᱵ ᱡᱩᱛ ᱠᱟᱛᱮᱧ ᱢᱮᱛᱟ ᱠᱚᱣᱟ, ᱦᱳᱭᱛᱳ ᱵᱟᱨᱭᱟ ᱦᱚᱲ ᱢᱤᱫ ᱥᱟᱶᱛᱮ ᱵᱟᱹᱠᱤᱱ ᱛᱟᱦᱮᱸ ᱫᱟᱲᱮᱭᱟᱜᱼᱟ, ᱟᱨ ᱵᱟᱝᱠᱷᱟᱱ ᱟᱹᱞᱤᱧᱟᱜ ᱠᱷᱚᱡᱽ ᱢᱤᱫ ᱵᱟᱝ ᱛᱟᱦᱮᱸ ᱠᱟᱱᱟ᱾ ᱦᱳᱭᱛᱳ ᱵᱟᱝ ᱟᱹᱞᱤᱧ ᱫᱩᱞᱟᱹᱲ ᱥᱟᱹᱜᱟᱹᱭ ᱨᱮ ᱪᱟᱞᱟᱜ ᱛᱮ ᱟᱹᱰᱤ ᱜᱟᱱ ᱞᱤᱧ ᱞᱚᱜᱚᱱ ᱞᱮᱱᱟ, ᱚᱱᱟ ᱦᱚᱛᱮᱡ ᱛᱮᱜᱮ ᱯᱟᱞᱮᱱ ᱵᱨᱮᱠᱟᱯ ᱞᱮᱱ ᱛᱟᱹᱞᱤᱧᱟ᱾ ᱤᱧᱟᱹᱜ ᱠᱟᱛᱷᱟ ᱟᱸᱡᱚᱢ ᱠᱟᱛᱮ ᱜᱟᱛᱮ ᱠᱚ ᱢᱤᱫᱴᱟᱝ ᱡᱷᱟᱹᱞ ᱧᱚᱜ ᱦᱩᱸ ᱢᱮᱱ ᱠᱟᱛᱮ ᱟᱠᱚᱣᱟᱜ ᱠᱟᱛᱷᱟ ᱠᱚ ᱯᱟᱞᱴᱟᱣᱟ᱾ ᱢᱮᱱᱠᱷᱟᱱ ᱥᱟᱹᱨᱤ ᱜᱮ ᱠᱤ ᱱᱩᱱᱟᱹᱜ ᱟᱞᱜᱟ ᱛᱟᱦᱮᱸ ᱠᱟᱱᱟ? ᱤᱧᱟᱹᱜ ᱚᱱᱟ ᱯᱮ ᱛᱷᱟᱨ ᱠᱟᱛᱷᱟ ᱞᱮᱠᱟ ᱥᱟᱹᱨᱤ ᱜᱮ ᱠᱤ ᱱᱩᱱᱟᱹᱜ ᱜᱮ ᱟᱞᱜᱟ ᱛᱟᱦᱮᱸ ᱠᱟᱱᱟ ᱟᱞᱟᱝᱟᱜ ᱵᱟᱯᱟᱜᱚᱜ? ᱵᱟᱝ, ᱯᱟᱹᱛᱭᱟᱹᱜ ᱢᱮ, ᱵᱟᱝ ᱛᱟᱦᱮᱸ ᱠᱟᱱᱟ᱾ ᱟᱢ ᱡᱚᱠᱷᱚᱱ ᱯᱳᱭᱞᱳᱢ ᱢᱮᱛᱟᱫᱤᱧᱟ, ᱤᱧ ᱫᱚ ᱚᱱᱠᱟᱱ ᱦᱚᱲ ᱫᱚᱧ ᱵᱟᱝ ᱠᱟᱱᱟ, ᱡᱟᱦᱟᱸ ᱞᱮᱠᱟᱱ ᱦᱚᱲ ᱥᱟᱞᱟᱜ ᱟᱢ ᱫᱩᱞᱟᱹᱲ ᱥᱟᱱᱟ ᱞᱮᱫ ᱢᱮᱭᱟ᱾ ᱩᱱ ᱚᱠᱛᱚ ᱤᱧᱟᱹᱜ ᱪᱟᱹᱨᱤᱭᱟᱹ ᱠᱚᱬ ᱚᱠᱟ ᱞᱮᱠᱟ ᱪᱚᱝ ᱥᱩᱱᱥᱟᱱᱮᱱ ᱞᱮᱠᱟᱧ ᱟᱹᱭᱠᱟᱹᱣ ᱠᱮᱫᱟ᱾ ᱡᱟᱸᱜᱟ ᱞᱟᱛᱟᱨ ᱨᱮᱱᱟᱜ ᱦᱟᱥᱟ ᱦᱚᱸ ᱚᱠᱟ ᱞᱮᱠᱟ ᱪᱚᱝ ᱞᱚᱥᱚᱫ ᱠᱟᱛᱮ ᱵᱷᱤᱛᱤᱨ ᱥᱮᱱᱮ ᱚᱨ ᱤᱫᱤᱧ ᱠᱟᱱ ᱛᱟᱦᱮᱸᱫ᱾ ᱢᱤᱫ ᱫᱟᱹᱲ ᱨᱮ ᱟᱨᱥᱤ ᱥᱟᱢᱟᱝ ᱨᱮ ᱪᱟᱞᱟᱣ ᱠᱟᱛᱮ ᱟᱹᱰᱤ ᱡᱟᱹᱥᱛᱤ ᱥᱟᱦᱮᱫ ᱤᱧ ᱫᱷᱩᱨᱟᱹᱣ ᱮᱱᱟ᱾ ᱛᱟᱞᱟ ᱧᱤᱫᱟᱹ ᱦᱚᱸ ᱟᱭᱱᱚᱢ ᱞᱤᱯᱥᱴᱤᱠ ᱟᱛᱮ ᱥᱟᱡᱟᱣ ᱤᱧ ᱮᱛᱚᱦᱚᱵ ᱠᱮᱫᱟ᱾ ᱢᱮᱫᱦᱟ ᱨᱮ ᱢᱮᱱᱟᱜ ᱵᱨᱚᱱ ᱨᱮᱱᱟᱜ ᱦᱮᱸᱫᱮ ᱫᱟᱜᱽ ᱠᱚ ᱯᱩᱸᱰ ᱯᱟᱣᱰᱟᱨ ᱛᱮ ᱮᱥᱮᱫ ᱨᱮᱱᱟᱜ ᱤᱧ ᱨᱤᱠᱟᱹ ᱠᱮᱫᱟ᱾ ᱛᱟᱨᱯᱚᱨ ᱫᱟᱹᱵᱤ ᱪᱮᱛᱟᱱ ᱩᱵ ᱤᱧ ᱜᱮᱫ ᱠᱮᱫᱟ᱾ ᱮᱛᱚᱦᱚᱵ ᱠᱤᱫᱟᱹᱧ ᱢᱚᱨᱱᱤᱝ ᱣᱟᱠ ᱪᱟᱞᱟᱜ᱾ ᱛᱟᱨᱯᱚᱨ ᱯᱮᱭᱟ ᱯᱩᱱᱭᱟᱹ ᱥᱮᱞᱯᱷᱤ ᱛᱩᱞᱟᱹᱣ ᱠᱟᱛᱮ ᱟᱢ ᱠᱚᱞ ᱠᱟᱛᱮᱧ ᱠᱩᱞᱤ ᱠᱮᱫ ᱢᱮᱭᱟ, "ᱱᱤᱛᱚᱜ ᱮᱢ ᱠᱩᱥᱤᱭᱟᱹᱧ ᱠᱟᱱᱟ ᱛᱚ?" ᱤᱧᱟᱹᱜ ᱠᱟᱛᱷᱟ ᱟᱸᱡᱚᱢ ᱠᱟᱛᱮ ᱡᱚᱠᱷᱚᱱ ᱫᱚᱥᱟᱨ ᱵᱟᱨ ᱟᱨᱦᱚᱸᱢ ᱢᱮᱛᱟᱫᱤᱧᱟ, "ᱟᱨᱮ, ᱟᱢ ᱫᱚ ᱚᱱᱠᱟᱱ ᱦᱚᱲ ᱫᱚᱢ ᱵᱟᱝ ᱠᱟᱱᱟ, ᱡᱟᱦᱟᱸ ᱞᱮᱠᱟ ᱤᱧᱤᱧ ᱵᱷᱟᱹᱵᱤ ᱟᱹᱜᱩ ᱠᱟᱫᱟ᱾" ᱟᱢᱟᱜ ᱱᱚᱣᱟ ᱠᱟᱛᱷᱟ ᱟᱸᱡᱚᱢ ᱠᱟᱛᱮ ᱤᱧᱟᱹᱜ ᱠᱚᱲᱟᱢ ᱨᱮ ᱚᱠᱚᱭ ᱪᱚᱝ ᱮᱥᱤᱰ ᱠᱚ ᱪᱟᱯᱟᱫ ᱟᱹᱫᱤᱧ ᱞᱮᱠᱟᱧ ᱟᱹᱭᱠᱟᱹᱣ ᱠᱮᱫᱟ᱾ ᱩᱱ ᱤᱧ ᱵᱟᱱ ᱫᱟᱜ ᱛᱮ ᱵᱚᱦᱮᱞ ᱟᱠᱟᱱ ᱪᱟᱥ ᱠᱟᱹᱢᱤ ᱦᱚᱲ ᱞᱮᱠᱟ ᱢᱟᱨᱮ ᱠᱟᱛᱷᱟ ᱠᱚ ᱛᱟᱞᱟᱨᱮ ᱤᱧ ᱤᱧ ᱛᱤᱧ ᱯᱟᱸᱡᱟᱜ ᱠᱟᱱᱟ᱾ ᱦᱟᱹᱱᱤ ᱦᱟᱹᱱᱤ ᱤᱧ, ᱡᱟᱦᱟᱸᱭ ᱠᱩᱥᱤ ᱠᱟᱛᱮ ᱟᱢ ᱫᱩᱞᱟᱹᱲ ᱨᱮᱱᱟᱜ ᱠᱟᱛᱷᱟᱢ ᱢᱮᱛᱟᱫᱮ ᱛᱟᱦᱮᱸᱫ᱾ ᱟᱢᱟᱜ ᱚᱞᱟᱜ ᱯᱳᱭᱞᱳ ᱢᱮᱥᱮᱡᱽ ᱠᱚ ᱯᱟᱲᱦᱟᱣ ᱢᱩᱠᱷᱚᱥᱛᱚ ᱠᱟᱛᱮ ᱟᱢ ᱯᱷᱳᱱ ᱠᱟᱛᱮᱧ ᱠᱩᱞᱤ ᱠᱮᱫ ᱢᱮᱭᱟ, "ᱱᱤᱛᱚᱜ ᱥᱟᱱᱟᱢ ᱢᱤᱫ ᱜᱮ ᱢᱮᱱᱟᱜᱼᱟ ᱛᱚ, ᱦᱟᱱᱮ ᱢᱟᱲᱟᱝ ᱞᱮᱠᱟ?" ᱟᱢ ᱡᱚᱠᱷᱚᱱ ᱢᱩᱪᱟᱹᱫ ᱵᱟᱨ ᱟᱨᱦᱚᱸᱢ ᱢᱮᱛᱟᱫᱤᱧᱟ, "ᱟᱨᱮ, ᱩᱱᱟᱹᱜ ᱟᱱᱨᱳᱢᱟᱱᱴᱤᱠ ᱫᱩᱞᱟᱹᱲ ᱨᱮ ᱛᱤᱥ ᱦᱚᱸ ᱢᱚᱱᱮ ᱜᱮ ᱵᱟᱝ ᱵᱟᱹᱭᱥᱟᱹᱣ ᱟᱠᱟᱱ ᱛᱤᱧᱟ᱾" ᱟᱢᱟᱜ ᱱᱚᱣᱟ ᱠᱟᱛᱷᱟ ᱟᱸᱡᱚᱢ ᱠᱟᱛᱮ ᱨᱟᱹᱯᱩᱫ ᱜᱤᱰᱤ ᱞᱤᱫᱟᱹᱧ ᱤᱧᱟᱹᱜ ᱯᱷᱮᱵᱟᱨᱮᱴ ᱵᱟᱦᱟ ᱫᱟᱨᱮ ᱨᱚᱦᱚᱭ ᱞᱮᱫ ᱴᱚᱵ ᱠᱚ ᱥᱟᱱᱟᱢ᱾ ᱚᱲᱮᱡ ᱜᱤᱰᱤ ᱞᱤᱫᱟᱹᱧ ᱟᱢ ᱧᱩᱛᱩᱢ ᱚᱞᱟᱜ ᱫᱩᱞᱟᱹᱲ ᱵᱮᱣᱨᱟ᱾ ᱟᱹᱰᱤ ᱡᱟᱹᱥᱛᱤᱧ ᱨᱟᱜ ᱞᱮᱫᱟ, ᱯᱟᱹᱛᱭᱟᱹᱜ ᱢᱮ, ᱟᱹᱰᱤ ᱡᱟᱹᱥᱛᱤᱧ ᱨᱟᱜ ᱞᱮᱫᱟ᱾ ᱛᱟᱨᱯᱚᱨ ᱥᱟᱵᱟᱱ ᱛᱮ ᱢᱮᱫᱦᱟ ᱟᱹᱵᱩᱜ ᱯᱷᱟᱨᱪᱟ ᱠᱟᱛᱮ ᱟᱢᱟᱜ ᱠᱟᱛᱷᱟ ᱨᱮ ᱥᱟᱭ ᱮᱢ ᱠᱟᱛᱮ ᱤᱧ ᱢᱮᱱ ᱞᱮᱫᱟ, "ᱴᱷᱤᱠ ᱢᱮᱱᱟᱜᱼᱟ, ᱟᱢ ᱪᱟᱞᱟᱜ ᱢᱮ᱾ ᱯᱷᱩᱨᱜᱟᱹᱞ ᱫᱩᱞᱟᱹᱲ ᱨᱮ ᱵᱟᱧᱪᱟᱣ ᱛᱟᱦᱮᱱ ᱢᱮ ᱟᱭᱢᱟ ᱫᱤᱱ᱾ ᱟᱢᱤᱧ ᱯᱷᱩᱨᱜᱟᱹᱞ ᱠᱟᱫ ᱢᱮᱭᱟ᱾" ᱦᱳᱭ ᱜᱳ, ᱡᱚᱛᱚ ᱜᱮ ᱱᱩᱱᱟᱹᱜ ᱜᱮ ᱠᱚᱴᱷᱤᱱ ᱛᱟᱦᱮᱸ ᱠᱟᱱᱟ, ᱱᱩᱱᱟᱹᱜ ᱜᱮ ᱱᱤᱴᱷᱩᱨ ᱛᱟᱦᱮᱸ ᱠᱟᱱᱟ᱾ ᱡᱚᱛᱚᱣᱟᱜ ᱪᱟᱵᱟ ᱯᱚᱨᱮ ᱵᱟᱹᱭ ᱵᱟᱹᱭ ᱛᱤᱧ ᱦᱤᱲᱤᱧ ᱦᱚᱪᱚ ᱞᱮᱫᱮ ᱛᱟᱢᱟ ᱟᱢᱤᱡ ᱦᱟᱹᱱᱤ ᱦᱟᱹᱱᱤ ᱫᱩᱞᱟᱹᱲᱤᱭᱟᱹ ᱛᱟᱢ᱾ ᱦᱳᱭ, ᱦᱟᱹᱱᱤ ᱦᱟᱹᱱᱤ ᱫᱩᱞᱟᱹᱲᱤᱭᱟᱹ, ᱡᱟᱦᱟᱸᱭ ᱟᱢ ᱫᱩᱞᱟᱹᱲ ᱠᱟᱛᱮ ᱫᱩᱞᱟᱹᱲ ᱨᱮᱱᱟᱜ ᱠᱟᱛᱷᱟᱢ ᱢᱮᱛᱟᱫᱮ ᱛᱟᱦᱮᱸᱫ ᱟᱨ ᱟᱢᱟᱜ ᱠᱟᱛᱷᱟ ᱨᱮ ᱯᱟᱹᱛᱭᱟᱹᱣ ᱠᱟᱛᱮ ᱟᱡ ᱟᱯᱱᱟᱨ ᱠᱷᱚᱱᱟᱜ ᱦᱚᱸ ᱟᱢ ᱡᱟᱹᱥᱛᱤ ᱫᱩᱞᱟᱹᱲᱟᱜ ᱢᱮ ᱛᱟᱦᱮᱸᱫ᱾ ᱡᱚᱦᱟᱨ᱾